ᱵᱟᱨᱭᱟ ᱦᱚᱯᱚᱱ ᱠᱤᱱ ᱨᱮᱭᱟᱝ ᱯᱷᱮᱱ᱾ ᱱᱚᱣᱟ ᱠᱟᱹᱦᱱᱤ ᱫᱚ ᱵᱟᱭᱵᱮᱞ ᱠᱷᱚᱱ ᱦᱟᱛᱟᱣ ᱠᱟᱱᱟ, ᱢᱟᱛᱷᱟᱭ ᱚᱞ ᱟᱠᱟᱫ ᱵᱷᱟᱹᱜᱤ ᱥᱚᱢᱵᱟᱫ 21 ᱦᱟᱹᱴᱤᱧ ᱨᱮᱭᱟᱜ 28 ᱠᱷᱚᱱ 31 ᱦᱟᱹᱵᱤᱡ ᱨᱮ ᱱᱚᱣᱟ ᱟᱵᱚ ᱵᱚᱱ ᱯᱟᱲᱦᱟᱣ ᱫᱟᱲᱮᱭᱟᱜᱼᱟ᱾ ᱢᱤᱫ ᱦᱚᱲ ᱨᱮᱱ ᱵᱟᱨᱭᱟ ᱦᱚᱯᱚᱱ ᱠᱤᱱ ᱛᱟᱦᱮᱸ ᱠᱟᱱᱟ᱾ ᱠᱷᱟᱱ ᱜᱮ ᱵᱟᱵᱟ ᱫᱚ ᱞᱟᱹᱴᱩᱭᱤᱡ ᱦᱚᱯᱚᱱᱮ ᱢᱮᱛᱟ ᱫᱮᱭᱟ, "ᱫᱩ ᱵᱟᱹᱵᱩ, ᱥᱮᱱ ᱠᱟᱛᱮ ᱛᱮᱦᱮᱧ ᱫᱚ ᱫᱟᱨᱠᱟ ᱵᱟᱜᱟᱱ ᱨᱮ ᱠᱟᱹᱢᱤᱭ ᱢᱮ᱾" ᱞᱟᱹᱴᱩᱭᱤᱡ ᱦᱚᱯᱚᱱᱮ ᱨᱚᱲ ᱨᱩᱣᱟᱹᱲ ᱠᱮᱫᱟ, "ᱵᱟᱝ ᱵᱟᱵᱟ, ᱵᱟᱹᱧ ᱥᱚᱢᱚᱭᱚᱜ ᱠᱟᱱᱟ ᱛᱮᱦᱮᱧ ᱫᱚ, ᱤᱧ ᱫᱚ ᱮᱴᱟᱜ ᱥᱮᱫ ᱤᱧ ᱪᱟᱞᱟᱜ ᱞᱟᱹᱜᱤᱫ᱾" ᱟᱫᱚ ᱟᱡ ᱵᱟᱵᱟ ᱫᱚ ᱠᱟᱹᱴᱤᱡ ᱦᱚᱯᱚᱱ ᱴᱷᱮᱡ ᱥᱮᱱ ᱠᱟᱛᱮ ᱢᱮᱛᱟ ᱫᱮᱭᱟ, "ᱮ ᱵᱟᱹᱵᱩ, ᱛᱮᱦᱮᱧ ᱟᱢ ᱪᱟᱞᱟᱜ ᱢᱮ, ᱫᱟᱨᱠᱟ ᱵᱟᱜᱟᱱ ᱨᱮ ᱠᱟᱹᱢᱤ ᱦᱚᱴᱚ ᱠᱟᱜ ᱢᱮ᱾" "ᱦᱮᱸ ᱵᱟᱵᱟ, ᱪᱟᱞᱟᱜ ᱠᱟᱹᱱᱟᱹᱧ᱾" ᱟᱨ ᱠᱟᱹᱢᱤ ᱫᱚ ᱵᱟᱭ ᱪᱟᱞᱟᱣ ᱞᱮᱱᱟ᱾ ᱤᱱᱟᱹ ᱛᱟᱭᱚᱢ ᱞᱟᱹᱴᱩᱭᱤᱡ ᱦᱚᱯᱚᱱᱮ ᱫᱤᱥᱟᱹ ᱠᱮᱫᱟ, "ᱳᱦᱳ, ᱤᱧ ᱵᱟᱵᱟ ᱠᱟᱹᱢᱤᱭᱮ ᱢᱮᱛᱟᱫᱤᱧ ᱛᱟᱦᱮᱱ, ᱤᱧ ᱢᱟ ᱠᱟᱹᱢᱤ ᱜᱮ ᱵᱟᱹᱧ ᱪᱟᱞᱟᱣ ᱠᱟᱱ᱾ ᱦᱟᱯᱮᱧ ᱪᱟᱞᱟᱣ ᱦᱮᱡ ᱞᱮᱱ ᱜᱮ ᱟᱨᱤᱧ ᱠᱟᱹᱢᱤ ᱦᱚᱴᱚ ᱠᱟᱜ ᱞᱮᱜᱮ᱾" ᱟᱨ ᱞᱟᱹᱴᱩᱭᱤᱡ ᱦᱚᱯᱚᱱᱮ ᱠᱟᱹᱢᱤ ᱠᱮᱫ ᱛᱮ ᱟᱡ ᱵᱟᱵᱟᱣᱟᱜ ᱠᱟᱛᱷᱟᱭ ᱯᱩᱨᱟᱹᱣ ᱠᱮᱫ ᱛᱟᱭᱟ᱾ ᱱᱚᱣᱟ ᱠᱟᱹᱦᱱᱤ ᱛᱮ ᱟᱵᱚ ᱵᱚᱱ ᱵᱩᱡᱷᱟᱹᱣᱮᱫ ᱠᱟᱱᱟ, ᱠᱟᱹᱴᱤᱡ ᱦᱚᱯᱚᱱ ᱫᱚ ᱵᱟᱝ, ᱞᱟᱹᱴᱩᱭᱤᱡ ᱦᱚᱯᱚᱱ ᱜᱮ ᱟᱡ ᱵᱟᱵᱟᱣᱟᱜ ᱠᱟᱛᱷᱟ ᱫᱚᱭ ᱯᱩᱨᱟᱹᱣᱮᱫ ᱠᱟᱱ ᱛᱟᱭᱟ ᱟᱨ ᱟᱡ ᱵᱟᱵᱟᱭ ᱠᱩᱥᱤ ᱦᱚᱪᱚᱭᱮᱫᱮ ᱠᱟᱱᱟ᱾ ᱯᱨᱚᱵᱷᱩ ᱡᱤᱥᱩ ᱢᱟᱹᱥᱤ ᱱᱚᱣᱟ ᱠᱟᱹᱦᱱᱤ ᱛᱮ ᱟᱵᱚᱭ ᱵᱩᱡᱷᱟᱹᱣ ᱦᱚᱪᱚᱭᱮᱫ ᱵᱚᱱᱟ, ᱡᱮᱢᱚᱱ ᱟᱸᱡᱚᱢ ᱢᱚᱛᱚ ᱫᱚ ᱵᱟᱝ, ᱟᱸᱡᱚᱢ ᱠᱟᱛᱮ ᱟᱵᱚ ᱠᱟᱹᱢᱤ ᱦᱚᱲ ᱵᱚᱱ ᱦᱩᱭᱩᱜ ᱞᱟᱹᱴᱩᱭᱤᱡ ᱦᱚᱯᱚᱱ ᱞᱮᱠᱟ᱾